ᱵᱤᱦᱟᱨ ᱨᱟᱡᱽᱟᱹᱨᱤ ᱨᱮᱱ ᱢᱟᱨᱟᱝ ᱟᱹᱜᱩᱣᱟᱹᱱ ᱛᱤᱦᱤᱧ ᱪᱟᱞᱟᱣᱮᱱ ᱧᱤᱫᱟᱹ ᱠᱤᱱ ᱧᱟᱯᱟᱢᱮᱱᱟ᱾ ᱟᱨ ᱵᱟᱨᱭᱟ ᱢᱩᱴᱷᱟᱹᱱ ᱫᱚᱠᱤᱱ ᱦᱩᱭᱩᱜ ᱠᱟᱱᱟ ᱟᱨᱡᱮᱰᱤ ᱨᱮᱱ ᱢᱩᱠᱷᱤᱭᱟᱹ ᱞᱟᱞᱩ ᱯᱨᱚᱥᱟᱫᱽ ᱭᱟᱫᱚᱵ ᱟᱨ ᱵᱤᱦᱟᱨ ᱨᱮᱱ ᱥᱤᱮᱢ ᱱᱤᱛᱤᱥ ᱠᱩᱢᱟᱨ᱾ ᱵᱟᱲᱟᱭ ᱛᱮᱱᱟᱜ ᱠᱟᱛᱷᱟ ᱠᱟᱱᱟ ᱡᱮ ᱞᱟᱞᱩ ᱫᱚ ᱟᱹᱰᱤ ᱫᱤᱱ ᱢᱟᱲᱟᱝ ᱠᱷᱚᱱ ᱜᱮ ᱫᱤᱞᱞᱤ ᱨᱮ ᱟᱡᱟᱜ ᱛᱤᱠᱪᱷᱟᱹ ᱦᱚᱪᱚ ᱞᱟᱹᱜᱤᱫ ᱛᱮᱠᱚ ᱵᱷᱚᱨᱛᱤ ᱞᱮᱫᱮᱭᱟ᱾ ᱤᱱᱟᱹ ᱛᱟᱭᱱᱚᱢ ᱦᱚᱞᱟ ᱟᱹᱭᱩᱵ ᱵᱮᱨ ᱜᱮ ᱨᱩᱣᱟᱹᱲ ᱟᱠᱟᱱᱟᱭ ᱟᱡᱟᱜ ᱚᱲᱟᱜ ᱛᱮ᱾ ᱤᱱᱟᱹ ᱛᱟᱭᱱᱚᱢ ᱜᱮ ᱵᱤᱦᱟᱨ ᱨᱮᱱ ᱥᱤᱮᱢ ᱱᱤᱛᱤᱥ ᱠᱩᱢᱟᱨ ᱩᱱᱤ ᱥᱟᱶ ᱧᱟᱯᱟᱢ ᱟᱠᱟᱱᱟ᱾ ᱯᱟᱴᱱᱟ ᱨᱮᱱᱟᱜ 10 ᱥᱟᱨᱠᱩᱞᱟᱨ ᱨᱳᱰ ᱟᱠᱟᱫ ᱛᱟᱭᱟᱨ ᱨᱟᱵᱲᱤ ᱫᱮᱵᱤᱭᱟᱜ ᱚᱲᱟᱜ ᱨᱮ ᱵᱟᱱᱟᱨ ᱟᱹᱜᱩᱣᱟᱹᱱ ᱠᱤᱱ ᱧᱟᱯᱟᱢ ᱟᱠᱟᱱᱟ᱾ ᱟᱨ ᱱᱚᱣᱟ ᱧᱟᱯᱟᱢ ᱚᱠᱛᱚ ᱜᱮ ᱥᱮᱴᱮᱨ ᱨᱮᱠᱤᱱ ᱛᱟᱦᱮᱸ ᱠᱟᱱᱟ ᱰᱮᱯᱩᱴᱤ ᱥᱤᱮᱢ ᱛᱮᱡᱚᱥᱣᱤ ᱭᱟᱫᱚᱵ, ᱢᱤᱱᱤᱥᱴᱟᱨ ᱛᱮᱡᱽ ᱯᱨᱚᱛᱟᱯ ᱭᱟᱫᱚᱵ ᱟᱨ ᱯᱷᱚᱨᱢᱟᱨ ᱪᱤᱯ ᱢᱤᱱᱤᱥᱴᱟᱨ ᱨᱟᱵᱲᱤ ᱫᱮᱵᱤ ᱟᱨ ᱮᱢᱯᱤ ᱢᱤᱥᱟ ᱵᱷᱟᱨᱛᱤ᱾ ᱞᱟᱞᱩ ᱭᱟᱫᱚᱵ ᱟᱜ ᱞᱟᱹᱭ, ᱫᱟᱨᱟᱭ ᱠᱟᱱ 2024 ᱨᱮ ᱢᱳᱫᱤ ᱫᱚ ᱨᱟᱡᱽᱢᱟᱹᱪᱤ ᱠᱷᱚᱱ ᱠᱚ ᱚᱪᱚᱜᱮᱭᱟ᱾ ᱢᱮᱱᱠᱷᱟᱱ ᱱᱚᱣᱟ ᱠᱩᱨᱩᱢᱩᱴᱩ ᱨᱮ ᱥᱟᱱᱟᱢ ᱦᱚᱲ ᱠᱚ ᱡᱩᱢᱤᱫ ᱨᱮᱱᱟᱜ ᱠᱚ ᱠᱩᱨᱩᱢᱩᱴᱩᱭᱮᱫᱟ ᱟᱨ ᱥᱟᱶᱛᱮ ᱫᱟᱨᱟᱭ ᱠᱟᱱ ᱫᱤᱱ ᱨᱮ ᱢᱳᱫᱤ ᱥᱚᱨᱠᱟᱨ ᱟᱨ ᱵᱟᱝ ᱢᱳᱫᱤᱭᱟᱜ ᱦᱩᱫᱟᱹ ᱟᱠᱚ ᱠᱚ ᱦᱟᱢᱮᱴ ᱫᱟᱲᱮᱭᱟᱜ ᱢᱟ, ᱚᱱᱟ ᱨᱮᱱᱟᱜ ᱠᱩᱨᱩᱢᱩᱴᱩ ᱨᱮᱠᱚ ᱪᱷᱩᱴᱟᱹᱣ ᱟᱠᱟᱱᱟ᱾